ᱴᱟᱴᱠᱟ ᱯᱮ ᱛᱚᱜᱚᱡ ᱦᱚᱨᱟᱭᱮᱫ ᱠᱚᱣᱟ, ᱚᱱᱟ ᱫᱚ᱾ ᱚᱲᱟᱜ ᱨᱮ ᱫᱷᱩᱯᱠᱟᱹᱴᱤ ᱞᱟᱜᱟᱣ ᱠᱷᱟᱱ ᱜᱤᱫᱽᱨᱟᱹᱢ ᱵᱷᱮᱡᱟᱭ ᱠᱟᱱᱟ, ᱱᱚᱰᱮ ᱡᱟᱦᱮᱨ ᱨᱮ ᱠᱷᱟᱱ ᱧᱮᱞ ᱧᱟᱢ ᱠᱚᱣᱟ᱾ ᱴᱟᱴᱠᱟ ᱯᱮ ᱛᱚᱜᱚᱡ ᱦᱚᱨᱟᱭᱮᱫ ᱠᱚᱣᱟ, ᱚᱱᱟ ᱫᱚ᱾ ᱡᱚᱦᱟᱨ᱾ ᱱᱤᱛ ᱢᱤᱫ ᱥᱟᱱᱛᱟᱲ ᱟᱹᱛᱩ ᱨᱮᱱᱟᱜ ᱵᱷᱤᱰᱤᱭᱳ ᱫᱚᱢᱮ ᱡᱟᱹᱥᱛᱤ ᱜᱮ ᱵᱷᱟᱭᱨᱟᱞᱚᱜ ᱠᱟᱱᱟ, ᱡᱟᱦᱟᱸ ᱨᱮᱫᱚ ᱧᱮᱞᱚᱜ ᱠᱟᱱᱟ ᱢᱤᱫ ᱡᱟᱦᱮᱨ ᱜᱟᱲ ᱨᱮ, ᱢᱤᱫ ᱡᱟᱦᱮᱨ ᱛᱷᱟᱱ ᱨᱮ ᱢᱤᱫ ᱟᱭᱳ ᱦᱚᱲᱮ ᱵᱚᱸᱜᱟ ᱵᱩᱨᱩᱭᱮᱫ ᱛᱟᱦᱮᱸᱫ ᱮ, ᱩᱱᱤ ᱠᱚ ᱥᱟᱵ ᱟᱠᱟᱫᱮᱭᱟ, ᱰᱟᱹᱱ ᱢᱮᱱᱛᱮᱱ ᱠᱚ ᱥᱟᱵ ᱟᱠᱟᱫᱮᱭᱟ᱾ ᱚᱱᱟ ᱥᱟᱶᱛᱮ ᱱᱚᱣᱟ ᱦᱚᱸ ᱧᱮᱞᱚᱜ ᱠᱟᱱᱟ ᱠᱚ ᱛᱚᱞ ᱟᱠᱟᱫᱮᱭᱟ, ᱫᱚᱢᱮ ᱡᱟᱹᱥᱛᱤ ᱠᱚ ᱠᱩᱞᱤ ᱠᱩᱯᱞᱤ ᱠᱟᱱᱟ, ᱩᱱᱤ ᱪᱮᱛᱟᱱ ᱨᱮ ᱫᱚᱢᱮ ᱡᱟᱹᱥᱛᱤ ᱱᱟᱦᱟᱪᱟᱨ ᱦᱚᱸ ᱧᱮᱞᱚᱜ ᱠᱟᱱᱟ᱾ ᱟᱨ ᱱᱚᱣᱟ ᱜᱷᱚᱴᱚᱱ ᱫᱚ ᱡᱟᱹᱥᱛᱤ ᱫᱤᱱ ᱨᱮᱱᱟᱜ ᱫᱚ ᱵᱟᱝ ᱠᱟᱱᱟ, ᱱᱚᱣᱟ ᱥᱩᱨ ᱫᱤᱱ ᱨᱮᱱᱟᱜ ᱠᱟᱱᱟ, ᱡᱟᱦᱟᱸ ᱫᱚ ᱦᱩᱞ ᱢᱟᱦᱟ ᱯᱟᱨᱚᱢᱮᱱᱟ, ᱱᱚᱣᱟ ᱦᱩᱞ ᱢᱟᱦᱟ ᱥᱩᱨ ᱥᱩᱯᱩᱨ ᱨᱮᱱᱟᱜ ᱜᱷᱚᱴᱚᱱ ᱠᱟᱱᱟ᱾ ᱚᱠᱟ ᱨᱮᱱᱟᱜ ᱠᱟᱱᱟ, ᱚᱠᱟ ᱞᱮᱠᱟᱱ ᱜᱷᱚᱴᱚᱱ, ᱥᱟᱱᱟᱢ ᱞᱮᱠᱟᱱᱟᱜ ᱠᱟᱛᱷᱟᱧ ᱢᱮᱛᱟ ᱵᱚᱱᱟ᱾ ᱮᱱᱠᱷᱟᱱ ᱱᱚᱣᱟ ᱜᱷᱚᱴᱚᱱ ᱫᱚ ᱱᱚᱣᱟ ᱥᱩᱢᱩᱝ ᱫᱚ ᱵᱟᱝᱟ, ᱟᱭᱢᱟ ᱜᱟᱱ ᱵᱚᱱ ᱧᱮᱞ ᱟᱠᱟᱫᱟ ᱡᱮ ᱰᱟᱹᱱ ᱧᱩᱛᱩᱢ ᱛᱮ ᱟᱭᱢᱟ ᱜᱟᱱ ᱠᱩᱲᱤ ᱦᱚᱲ ᱠᱚ ᱥᱮ ᱟᱭᱳ ᱦᱚᱲ ᱠᱚ ᱠᱩᱴᱟᱹᱢ ᱜᱚᱡ ᱟᱠᱟᱫ ᱠᱚᱣᱟ ᱠᱚ᱾ ᱟᱭᱢᱟ ᱜᱟᱱ ᱡᱟᱭᱜᱟ ᱨᱮ ᱧᱮᱞ ᱟᱠᱟᱱᱟ ᱡᱮ ᱛᱚᱞ ᱟᱠᱟᱫ ᱠᱚᱣᱟ ᱠᱚ, ᱢᱤᱫ ᱧᱤᱫᱟᱹ ᱠᱚ ᱛᱚᱞ ᱫᱚᱦᱚ ᱟᱠᱟᱫ ᱠᱚᱣᱟ, ᱱᱟᱦᱟᱪᱟᱨ ᱟᱠᱟᱫᱟ ᱠᱚ ᱩᱱᱠᱩ ᱪᱮᱛᱟᱱ ᱨᱮ᱾ ᱚᱱᱟ ᱥᱟᱶᱛᱮ ᱰᱟᱹᱱ ᱧᱩᱛᱩᱢ ᱛᱮ ᱫᱟᱞ ᱛᱟᱯᱟᱢ ᱜᱚᱯᱚᱡ ᱢᱟ ᱪᱟᱞᱟᱜ ᱠᱟᱱ ᱜᱮᱭᱟ᱾ ᱛᱮ ᱦᱚᱲ ᱠᱚ ᱟᱹᱰᱤ ᱠᱤᱪᱷᱩ ᱠᱚ ᱮᱲᱮ ᱵᱷᱟᱸᱰᱩᱡ ᱠᱚᱣᱟ᱾ ᱟᱨ ᱦᱚᱸᱜᱼᱚᱭ ᱱᱩᱠᱩ ᱠᱷᱟᱹᱛᱤᱨ ᱜᱮ ᱦᱚᱸᱜᱼᱚᱭ ᱱᱚᱝᱠᱟᱱᱟᱜ ᱧᱮᱞᱚᱜ ᱠᱟᱱᱟ, ᱡᱟᱦᱟᱸ ᱞᱮᱠᱟ ᱫᱚ ᱰᱟᱹᱱ ᱧᱩᱛᱩᱢ ᱛᱮ ᱟᱭᱢᱟ ᱜᱟᱱ ᱟᱭᱳ ᱦᱚᱲ ᱪᱮᱛᱟᱱ ᱨᱮ ᱱᱟᱦᱟᱪᱟᱨ, ᱟᱭᱢᱟ ᱜᱟᱱ ᱟᱭᱳ ᱦᱚᱲ ᱪᱮᱛᱟᱱ ᱨᱮ ᱠᱩᱴᱟᱹᱢ ᱜᱚᱡᱮᱫ ᱠᱚᱣᱟ ᱠᱚ, ᱫᱟᱞ ᱜᱚᱡᱮᱫ ᱠᱚᱣᱟ ᱠᱚ, ᱡᱟᱦᱟᱸ ᱫᱚ ᱱᱤᱛ ᱥᱟᱱᱛᱟᱲ ᱟᱹᱛᱩ ᱨᱮᱱᱟᱜ ᱪᱤᱛᱟᱹᱨ ᱵᱚᱱ ᱧᱮᱞ ᱫᱟᱲᱮᱭᱟᱜᱼᱟ, ᱡᱟᱦᱟᱸ ᱫᱚ ᱱᱤᱛ ᱥᱟᱢᱟᱝ ᱨᱮ ᱦᱤᱡᱩᱜ ᱠᱟᱱᱟ᱾ ᱟᱭᱢᱟ ᱜᱟᱱ ᱱᱚᱣᱟ ᱞᱟᱦᱟ ᱨᱮᱦᱚᱸ ᱪᱤᱛᱟᱹᱨᱤᱧ ᱫᱮᱠᱷᱟᱣ ᱟᱠᱟᱫ ᱵᱚᱱᱟ, ᱡᱟᱦᱟᱸ ᱫᱚ ᱰᱟᱹᱱ ᱧᱩᱛᱩᱢ ᱛᱮᱠᱚ ᱫᱟᱞ ᱟᱠᱟᱫ ᱠᱚᱣᱟ, ᱚᱠᱟ ᱞᱮᱠᱟ ᱱᱟᱦᱟᱪᱟᱨ ᱪᱟᱞᱟᱜ ᱠᱟᱱᱟ ᱥᱮ ᱰᱟᱹᱱ ᱠᱚ ᱫᱚᱥᱮᱫ ᱠᱚᱣᱟ᱾ ᱮᱱᱠᱷᱟᱱ ᱱᱚᱣᱟ ᱡᱟᱦᱟᱸ ᱜᱷᱚᱴᱚᱱ ᱠᱟᱱᱟ, ᱱᱚᱣᱟ ᱜᱷᱚᱴᱚᱱ ᱫᱚ ᱦᱩᱭᱩᱜ ᱠᱟᱱᱟ ᱳᱰᱤᱥᱟ ᱨᱮᱱᱟᱜ ᱜᱷᱚᱴᱚᱱ ᱠᱟᱱᱟ᱾ ᱳᱰᱤᱥᱟ ᱨᱮᱱᱟᱜ ᱡᱟᱦᱟᱸ ᱫᱚ ᱠᱩᱲᱤᱭᱟᱱᱟ ᱵᱞᱚᱠ ᱨᱮᱱᱟᱜ ᱰᱩᱢᱩᱨᱤ ᱟᱹᱛᱩ ᱢᱮᱱᱛᱮ ᱢᱤᱫ ᱟᱹᱛᱩ ᱢᱮᱱᱟᱜᱼᱟ, ᱚᱸᱰᱮᱱᱟᱜ ᱜᱷᱚᱴᱚᱱ ᱠᱟᱱᱟ᱾ ᱡᱟᱦᱟᱸ ᱨᱮᱫᱚ ᱢᱤᱫ ᱟᱭᱳ ᱦᱚᱲ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞᱮ ᱠᱟᱱᱟ, ᱱᱩᱭ ᱛᱩᱯᱩᱱᱮ ᱪᱟᱞᱟᱣ ᱞᱮᱱ ᱛᱟᱦᱮᱸᱫ᱾ ᱛᱩᱯᱩᱱ ᱪᱟᱞᱟᱣ ᱠᱟᱛᱮ ᱜᱮ ᱛᱩᱯᱩ ᱚᱠᱛᱚ ᱠᱷᱚᱱᱟᱜ ᱚᱸᱰᱮ ᱠᱷᱚᱱᱟᱜ ᱯᱩᱸᱰ ᱥᱟᱹᱲᱤ ᱵᱟᱸᱫᱮ ᱠᱟᱛᱮᱫ ᱡᱟᱦᱮᱨ ᱛᱷᱟᱱ ᱛᱮ ᱦᱮᱡ ᱮᱱᱟᱭ᱾ ᱡᱟᱦᱮᱨ ᱛᱷᱟᱱ ᱛᱮ ᱦᱮᱡ ᱠᱟᱛᱮ ᱵᱚᱸᱜᱟᱭᱮᱫ ᱛᱟᱦᱮᱸᱫ ᱡᱟᱦᱮᱨ ᱜᱟᱲ ᱨᱮ ᱥᱮ ᱡᱟᱦᱮᱨ ᱛᱷᱟᱱ ᱨᱮ᱾ ᱩᱱ ᱚᱠᱛᱚ ᱜᱮ ᱱᱩᱭ ᱟᱭᱳ ᱦᱚᱲ ᱫᱚᱭ ᱨᱩᱢᱩᱜ ᱠᱟᱱ ᱛᱟᱦᱮᱸᱫ᱾ ᱢᱮᱱᱠᱷᱟᱱ ᱨᱩᱢ ᱥᱚᱢᱚᱭ ᱜᱮ ᱡᱟᱦᱟᱸ ᱫᱚ ᱟᱠᱚ ᱟᱹᱛᱩ ᱨᱤᱱ ᱡᱟᱦᱟᱸ ᱦᱚᱲ ᱠᱚᱠᱚ ᱛᱟᱦᱮᱸ ᱠᱟᱱᱟ, ᱩᱱᱠᱩ ᱦᱚᱲ ᱠᱚ ᱧᱮᱞ ᱧᱟᱢ ᱟᱠᱟᱫᱮᱭᱟ᱾ ᱧᱮᱞ ᱧᱟᱢ ᱠᱟᱛᱮᱫ ᱥᱟᱱᱟᱢ ᱠᱚ ᱡᱟᱣᱨᱟ ᱠᱟᱛᱮᱫ ᱱᱩᱭ ᱠᱚ ᱛᱚᱞ ᱠᱮᱫᱮᱭᱟ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱠᱟᱱᱟ᱾ ᱱᱩᱭ ᱛᱚᱞ ᱠᱟᱛᱮ ᱱᱩᱭ ᱪᱮᱛᱟᱱ ᱨᱮ ᱫᱚᱢᱮ ᱡᱟᱹᱥᱛᱤ ᱱᱟᱦᱟᱪᱟᱨ ᱦᱚᱸ ᱦᱩᱭ ᱟᱠᱟᱱᱟ᱾ ᱢᱮᱱᱠᱷᱟᱱ ᱱᱤᱛ ᱚᱱᱟ ᱟᱹᱛᱩ ᱨᱤᱱ ᱦᱚᱲ ᱠᱚ ᱟᱯᱰᱮᱴ ᱮᱢᱛᱮ ᱵᱟᱝ ᱠᱚ ᱨᱮᱵᱮᱱ ᱠᱟᱱᱟ ᱡᱮ ᱜᱷᱚᱴᱚᱱ ᱪᱮᱫ ᱠᱟᱱᱟ᱾ ᱛᱚ ᱫᱮᱞᱟ ᱮᱱᱠᱷᱟᱱ ᱚᱱᱟ ᱵᱷᱤᱰᱤᱭᱳᱧ ᱫᱮᱠᱷᱟᱣ ᱟᱵᱚᱱ ᱜᱮ, ᱚᱱᱟ ᱛᱟᱭᱚᱢ ᱱᱚᱣᱟ ᱠᱚ ᱤᱫᱤ ᱠᱟᱛᱮᱫ ᱟᱨᱦᱚᱸ ᱵᱚᱱ ᱧᱟᱯᱟᱢᱟ, ᱟᱨᱦᱚᱸ ᱵᱚᱱ ᱨᱚᱯᱚᱲᱟ᱾ ᱚᱲᱟᱜ ᱨᱮ ᱫᱷᱩᱯᱠᱟᱹᱴᱤ ᱞᱟᱜᱟᱣ ᱠᱷᱟᱱ ᱜᱤᱫᱽᱨᱟᱹᱢ ᱵᱷᱮᱡᱟᱭ ᱠᱟᱱᱟ, ᱱᱚᱰᱮ ᱡᱟᱦᱮᱨ ᱨᱮ ᱠᱷᱟᱱ ᱧᱮᱞ ᱧᱟᱢ ᱠᱚᱣᱟ᱾ ᱴᱟᱴᱠᱟ ᱯᱮ ᱛᱚᱜᱚᱡ ᱦᱚᱨᱟᱭᱮᱫ ᱠᱚᱣᱟ, ᱚᱱᱟ ᱫᱚ᱾ ᱟᱨ ᱵᱟᱝᱟ, ᱛᱚᱞ, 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 ᱛᱚᱞᱮ, ᱛᱚᱞ, ᱛᱚᱞᱮ ᱯᱮ ᱩᱱᱤ ᱫᱚ᱾ ᱡᱚᱛᱚ ᱦᱚᱲ ᱫᱚ ᱞᱟᱹᱰᱤ ᱠᱟᱛᱮ ᱛᱚᱞᱮ ᱵᱟᱹᱵᱩ᱾ ᱚᱱᱟ ᱞᱩᱜᱽᱲᱤ ᱛᱮᱜᱮ᱾ ᱱᱚᱜᱼᱚ ᱱᱚᱝᱠᱟ ᱦᱚᱯᱚᱱ ᱟᱭᱳ᱾ ᱦᱚᱯᱚᱱ ᱟᱭᱳ, ᱱᱚᱝᱠᱟ, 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 ᱱᱚᱝᱠᱟ᱾ ᱛᱚᱞ, ᱛᱚᱞ ᱜᱮ, ᱛᱚᱞ ᱜᱮ ᱫᱚᱨᱠᱟᱨ᱾ ᱵᱟᱝ, ᱮᱠᱮᱱ ᱛᱤ ᱢᱟᱲᱟᱝ ᱛᱚᱞ᱾ ᱡᱟᱦᱮᱨ ᱵᱚᱸᱜᱟ ᱧᱮᱞ ᱧᱟᱢ ᱠᱚ, ᱚᱲᱟᱜ ᱮᱠᱷᱟᱱ ᱜᱤᱫᱽᱨᱟᱹ ᱫᱚ ᱯᱩᱴᱤ ᱞᱟᱜᱟᱭ ᱵᱷᱮᱡᱟᱭᱮᱭᱟ᱾ ᱱᱚᱰᱮ ᱠᱷᱟᱱ ᱫᱚ ᱮᱠᱫᱚᱢ ᱦᱟᱸᱰᱮ ᱡᱟᱦᱮᱨ ᱵᱚᱸᱜᱟ ᱠᱟᱱᱟ᱾ ᱡᱟᱦᱮᱨ ᱨᱮᱢ ᱦᱤᱡᱩᱜ ᱠᱟᱱᱟ, ᱵᱟᱝ? ᱠᱮᱴᱮᱡ ᱧᱚᱜ ᱛᱚᱞᱮ ᱢᱮ᱾ ᱚᱠᱟᱨᱮ ᱫᱟᱹᱲ ᱛᱚᱞ ᱠᱟᱱᱟ? ᱚᱠᱟᱨᱮ, ᱚᱠᱟᱨᱮ? ᱛᱚᱞ ᱦᱚᱪᱚ ᱢᱮ᱾ ᱛᱚᱜᱚᱡ ᱠᱚ ᱛᱚᱵᱮ, ᱯᱩᱨᱟᱹ ᱤᱭᱟᱹ᱾ ᱦᱮᱸ᱾ ᱱᱤᱛᱚᱜ ᱫᱷᱚᱨᱟᱣ ᱯᱟᱲᱟᱜᱼᱟ᱾ ᱵᱮᱥ ᱴᱷᱤᱠ ᱛᱚᱞ ᱢᱮ, ᱠᱮᱴᱮᱡ ᱧᱚᱜ ᱛᱚᱞ ᱢᱮ᱾ ᱡᱟᱹᱛᱤ ᱵᱚᱸᱜᱟ ᱢᱮᱱᱟᱜ ᱠᱚ ᱛᱟᱢᱟ, ᱩᱱᱠᱩ ᱠᱷᱟᱱ ᱫᱚ ᱢᱤᱫ ᱫᱤᱱ ᱜᱟᱱ ᱫᱟᱭ ᱛᱮᱦᱚᱨᱟ ᱤᱭᱟᱹ ᱛᱟᱵᱮᱱ ᱛᱟᱱᱟ, ᱥᱮ ᱜᱩᱲ ᱛᱟᱱᱟ ᱵᱚᱸᱜᱟ ᱟᱠᱚ ᱠᱟᱱᱟ᱾ ᱦᱮᱸ? ᱚᱸᱰᱮ ᱵᱟᱢ ᱵᱚᱸᱜᱟ ᱠᱟᱛᱮ ᱱᱚᱰᱮ ᱡᱟᱦᱮᱨ ᱨᱮᱢ ᱤᱭᱟᱹ ᱠᱟᱜᱼᱟ᱾ ᱵᱚᱸᱜᱟᱭᱟᱢ ᱦᱚᱲ, ᱩᱱᱟᱹᱜ ᱦᱚᱲ ᱢᱮᱱᱟᱜ ᱠᱚᱣᱟ, ᱵᱟᱠᱚ ᱵᱚᱸᱜᱟᱭᱟ᱾ ᱨᱚᱲ ᱢᱮ᱾ ᱪᱮᱫ ᱮᱢ ᱰᱤᱥᱴᱟᱵ? ᱟᱨ ᱚᱱᱟ ᱠᱷᱟᱹᱛᱤᱨ ᱯᱟᱨᱟᱱᱤ ᱦᱮᱱᱟᱭ ᱛᱟᱵᱚᱱᱟ᱾ ᱟᱢᱟᱜ ᱜᱟᱨᱰᱤᱭᱟᱱ ᱢᱮᱱᱟᱜ ᱛᱟᱢᱟ, ᱦᱮᱨᱮᱞ ᱢᱮᱱᱟᱜ ᱛᱟᱢᱟ, ᱪᱮᱫᱟᱜ ᱦᱮᱨᱮᱞ ᱦᱚᱸ ᱵᱟᱢ ᱫᱟᱲᱮᱭᱟᱭᱟ? ᱚᱱᱟ ᱛᱚ ᱯᱟᱴᱷᱮ ᱛᱚᱨᱟ ᱠᱟᱜ᱾ ᱯᱟᱴᱷᱮ ᱛᱚᱨᱟ ᱠᱟᱜ, ᱯᱟᱴᱷᱮ ᱛᱚᱨᱟ ᱠᱟᱜ᱾ ᱯᱟᱴᱷᱮ ᱛᱚᱨᱟ ᱠᱟᱜ᱾ ᱯᱟᱴᱷᱮ ᱠᱟᱜ ᱯᱮ ᱥᱮ ᱯᱟᱴᱷᱮ ᱠᱟᱜ ᱯᱮ? ᱵᱟᱸᱫᱮ ᱯᱟᱥᱮ, ᱯᱩᱨᱟᱹ ᱵᱟᱸᱫᱮ ᱯᱟᱴᱷᱮ ᱠᱟᱜ ᱯᱮ᱾ ᱚᱱᱠᱟᱛᱮ ᱦᱟᱱᱛᱮ ᱨᱮ ᱮᱱᱠᱷᱟᱱ ᱫᱚ ᱱᱚᱣᱟ ᱜᱷᱚᱴᱚᱱᱟ ᱯᱮ ᱧᱮᱞ ᱠᱮᱫᱟ, ᱚᱱᱟ ᱥᱟᱶᱛᱮ ᱱᱚᱣᱟ ᱜᱷᱚᱴᱚᱱᱟ ᱯᱮ ᱵᱟᱲᱟᱭ ᱠᱮᱫᱟ᱾ ᱮᱱᱠᱷᱟᱱ ᱱᱚᱣᱟ ᱜᱷᱚᱴᱚᱱ ᱤᱫᱤ ᱠᱟᱛᱮ ᱟᱯᱮ ᱠᱚᱣᱟᱜ ᱪᱮᱫ ᱳᱯᱤᱱᱤᱭᱟᱱ, ᱪᱮᱫ ᱩᱭᱦᱟᱹᱨ ᱫᱷᱟᱨᱟ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱚᱱᱟ ᱥᱟᱶᱛᱮ ᱚᱠᱟ ᱟᱹᱛᱩ ᱠᱚᱨᱮ ᱦᱚᱸᱜᱼᱚᱭ ᱱᱚᱝᱠᱟᱱᱟᱜ ᱜᱷᱚᱴᱚᱱᱟ ᱜᱷᱚᱴᱟᱣ ᱟᱠᱟᱱᱟ, ᱡᱟᱦᱟᱸ ᱫᱚ ᱰᱟᱹᱱ ᱧᱩᱛᱩᱢ ᱛᱮ ᱫᱟᱞ ᱛᱚᱯᱚᱞ, ᱚᱱᱟ ᱥᱟᱶᱛᱮ ᱫᱟᱞ ᱛᱚᱞ, ᱚᱱᱟ ᱥᱟᱶᱛᱮ ᱠᱩᱴᱟᱹᱢ ᱜᱚᱡ, ᱚᱱᱟ ᱥᱟᱶᱛᱮ ᱢᱤᱫ ᱧᱤᱫᱟᱹ ᱱᱟᱦᱟᱪᱟᱨ, ᱦᱚᱸᱜᱼᱚᱭ ᱱᱚᱝᱠᱟᱱᱟᱜ ᱜᱷᱚᱴᱚᱱᱟ ᱠᱚ ᱚᱠᱟ ᱚᱠᱟ ᱟᱹᱛᱩ ᱨᱮ ᱜᱷᱚᱴᱟᱣ ᱟᱠᱟᱱᱟ, ᱚᱱᱟ ᱦᱚᱸ ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ, ᱡᱟᱦᱟᱸᱛᱮ ᱫᱤᱥᱚᱢ ᱦᱚᱲ ᱠᱚ ᱵᱟᱲᱟᱭ ᱫᱟᱲᱮᱭᱟᱜ ᱢᱟ ᱡᱮ ᱚᱠᱟ ᱚᱠᱟ ᱡᱟᱭᱜᱟ ᱨᱮ ᱱᱤᱛᱚᱜ ᱦᱚᱸ ᱱᱚᱝᱠᱟᱱᱟᱜ ᱜᱷᱚᱴᱚᱱᱟ ᱠᱚ ᱜᱷᱚᱴᱟᱜ ᱠᱟᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ, ᱟᱨᱦᱚᱸ ᱵᱚᱱ ᱧᱟᱯᱟᱢᱟ ᱱᱟᱣᱟ ᱥᱟᱛᱟᱢ ᱤᱫᱤ ᱠᱟᱛᱮ, ᱱᱟᱣᱟ ᱵᱷᱤᱰᱤᱭᱳ ᱨᱮ, ᱱᱟᱣᱟ ᱠᱷᱚᱵᱚᱨ ᱤᱫᱤ ᱠᱟᱛᱮ᱾ ᱟᱨ ᱡᱟᱦᱟᱸᱭ ᱠᱚ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫᱟ, ᱞᱚᱜᱚᱱ ᱥᱟᱺᱦᱤᱡ ᱥᱟᱵᱥᱠᱨᱟᱭᱤᱵ ᱛᱟᱵᱚᱱ ᱯᱮ ᱦᱤᱡᱩᱜ ᱠᱟᱱ ᱫᱤᱱ ᱨᱮ ᱱᱟᱣᱟ ᱱᱟᱣᱟ ᱵᱷᱤᱰᱤᱭᱳ ᱧᱮᱞ ᱞᱟᱹᱜᱤᱫ ᱛᱮ ᱥᱮ ᱱᱟᱣᱟ ᱱᱟᱣᱟ ᱱᱚᱞᱮᱡᱽ ᱥᱮ ᱤᱱᱯᱷᱚᱨᱢᱮᱥᱚᱱ ᱦᱟᱛᱟᱣ ᱞᱟᱹᱜᱤᱫ ᱛᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾